ᱦᱮᱸ, ᱡᱤᱥᱩ ᱢᱟᱨᱟᱝ ᱯᱟᱥᱴᱟᱨ᱾ ᱦᱮᱸ, ᱪᱮᱫ ᱞᱮᱠᱟ ᱛᱟᱦᱮᱸ ᱦᱩᱭᱩᱜ ᱠᱟᱱᱟ? ᱟᱞᱮ ᱦᱚᱸ ᱤᱥᱚᱨ ᱵᱟᱵᱟ ᱫᱟᱭᱟ ᱟᱨ ᱫᱩᱞᱟᱹᱲ ᱛᱮ ᱟᱹᱰᱤ ᱵᱮᱥ ᱜᱮ ᱢᱮᱱᱟᱜ ᱞᱮᱭᱟ ᱱᱤᱛ ᱫᱷᱟᱹᱵᱤᱡ ᱛᱮᱫᱚ᱾ ᱦᱮᱸ, ᱚᱱᱠᱟ ᱜᱮ ᱢᱚᱡᱽ ᱵᱚᱱ ᱛᱟᱦᱮᱸ ᱞᱮᱱ ᱠᱷᱟᱱ ᱟᱹᱰᱤ ᱟᱹᱰᱤ ᱥᱟᱨᱦᱟᱣ᱾ ᱛᱚ, ᱜᱟᱯᱟ ᱱᱟᱜ 18 ᱛᱚ? ᱚᱠᱟ ᱡᱟᱭᱜᱟ ᱨᱮ? ᱳ, ᱱᱚᱣᱟ ᱡᱟᱭᱜᱟ ᱨᱮ ᱤᱧ ᱪᱟᱞᱟᱣᱟ? ᱴᱷᱤᱠ ᱜᱮᱭᱟ, ᱪᱟᱞᱟᱣ ᱟᱹᱧ ᱯᱟᱥᱴᱟᱨ, ᱴᱷᱤᱠ ᱜᱮᱭᱟ? ᱦᱮᱸ, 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 ᱠᱳᱱᱳ ᱥᱚᱢᱚᱥᱥᱟ ᱵᱟᱹᱱᱩᱜᱼᱟ᱾ ᱦᱚᱞᱟᱱᱚᱜ ᱥᱤᱢᱚᱞ ᱯᱟᱥᱴᱟᱨ ᱮ ᱢᱮᱛᱟᱫᱤᱧ ᱠᱟᱱᱟ, ᱜᱟᱯᱟ ᱜᱤᱨᱡᱟᱹ ᱠᱚᱢᱮ᱾ ᱜᱟᱯᱟ ᱪᱮᱫ ᱨᱮᱭᱟᱜ ᱤᱥᱚᱨᱟᱜ ᱠᱟᱛᱷᱟᱧ ᱞᱟᱹᱭ ᱟᱠᱚᱣᱟ, ᱪᱮᱫ ᱵᱤᱥᱚᱭ ᱛᱮ? ᱱᱟᱥᱮᱱᱟᱜ ᱵᱟᱭᱵᱮᱞ ᱤᱧ ᱯᱟᱲᱦᱟᱣ ᱠᱟᱜ ᱞᱮᱜᱮ᱾ ᱛᱚ ᱵᱟᱭᱵᱮᱞ ᱠᱷᱚᱱ ᱱᱤᱭᱟᱹ ᱜᱤᱧ ᱞᱟᱹᱭ ᱦᱚᱪᱚᱭᱮᱫ ᱠᱚᱣᱟ ᱦᱟᱸᱜ ᱜᱟᱯᱟ᱾ ᱡᱚᱦᱚᱱ ᱞᱤᱠᱷᱤᱛ ᱥᱩᱥᱚᱢᱟᱪᱟᱨ 21 ᱚᱫᱽᱫᱷᱟᱭ ᱨᱮᱭᱟᱜ 15 ᱯᱚᱫ ᱨᱮ, ᱱᱤᱭᱟᱹ 15 ᱠᱷᱚᱱ ᱛᱤᱱᱟᱹᱜ ᱤᱧ ᱞᱟᱹᱭ ᱠᱚᱣᱟ? ᱴᱷᱤᱠ 19 ᱫᱷᱟᱹᱵᱤᱡ ᱤᱧ ᱞᱟᱹᱭ ᱠᱚᱣᱟ᱾ ᱱᱤᱭᱟᱹ ᱫᱷᱟᱹᱵᱤᱡ ᱜᱤᱧ ᱞᱟᱹᱭ ᱠᱚᱣᱟ᱾ ᱵᱟᱝ, ᱵᱟᱝ, ᱵᱟᱝ᱾ ᱤᱧ ᱞᱟᱹᱭ ᱠᱚᱣᱟ᱾ ᱵᱟᱝ, ᱱᱤᱭᱟᱹ ᱜᱤᱧ ᱞᱟᱹᱭ ᱠᱚᱣᱟ᱾ ᱦᱮᱸ, ᱯᱟᱲᱦᱟᱣ ᱛᱟᱵᱚᱱ ᱥᱮ ᱪᱮᱫ ᱚᱞ ᱢᱮᱱᱟᱜᱼᱟ? ᱡᱤᱥᱩ ᱟᱨ ᱯᱟᱛᱨᱟᱥ᱾ ᱟᱫᱚ ᱵᱟᱥᱠᱮ ᱟᱱ ᱠᱷᱟᱱ ᱡᱤᱥᱩ ᱫᱚ ᱥᱤᱢᱚᱱ ᱯᱟᱛᱨᱟᱥ ᱮ ᱢᱮᱛᱟᱫᱮᱭᱟ, "ᱦᱮᱫᱟ ᱡᱚᱱᱟ ᱦᱚᱯᱚᱱ ᱥᱤᱢᱚᱱ, ᱱᱩᱠᱩ ᱠᱷᱚᱱ ᱵᱟᱹᱲᱛᱤ ᱥᱚᱦᱟᱜᱽ ᱫᱤᱧ?" ᱩᱱᱨᱮ ᱢᱮᱛᱟᱫᱮᱭᱟᱭ, "ᱦᱮᱸ ᱯᱨᱚᱵᱷᱩ, ᱵᱟᱰᱟᱭ ᱜᱮᱭᱟᱢ ᱫᱩᱞᱟᱹᱲᱮᱫ ᱢᱮ ᱠᱟᱱᱟ᱾" ᱢᱮᱛᱟᱫᱮᱭᱟᱭ, "ᱤᱧ ᱨᱮᱱ ᱵᱷᱤᱰᱤ ᱦᱚᱯᱚᱱ ᱟᱹᱛᱤᱧ ᱠᱚᱢ᱾" ᱫᱚ ᱵᱟᱹᱧ ᱯᱟᱲᱦᱟᱣ ᱠᱮᱫ᱾ ᱳᱦᱳ, ᱴᱷᱤᱠ, ᱫᱤᱥᱟᱹ ᱠᱤᱫᱟᱹᱧ᱾ ᱱᱤᱭᱟᱹ ᱨᱮᱭᱟᱜ ᱱᱳᱴ ᱵᱮᱱᱟᱣ ᱠᱟᱜ ᱞᱮᱜᱮ᱾ ᱳᱦᱳ, ᱱᱚᱝᱠᱟ ᱛᱚᱵᱮ᱾ ᱟᱨᱮ, ᱟᱨᱮ᱾ ᱪᱟᱞᱟᱜ ᱟᱹᱧ ᱡᱚᱠᱷᱚᱱ ᱚᱸᱰᱮ ᱜᱤᱨᱡᱟᱹᱧ ᱪᱟᱞᱟᱜᱼᱟ, ᱛᱟᱦᱞᱮ ᱯᱟᱥᱴᱟᱨ ᱞᱮᱠᱟᱧ ᱧᱮᱞᱚᱜᱼᱟ᱾ ᱟᱨᱮ, ᱪᱮᱫ ᱠᱚᱧ ᱥᱮᱨᱮᱧᱟ? ᱳ, ᱜᱤᱴᱟᱨ ᱢᱮᱱᱟᱜ ᱛᱤᱧ ᱜᱮᱭᱟ, ᱛᱚ ᱜᱤᱴᱟᱨ ᱦᱚᱸᱧ ᱤᱫᱤ ᱛᱚᱨᱟᱭᱟ᱾ ᱪᱮᱫ ᱮᱢ ᱥᱮᱨᱮᱧᱟ? ᱱᱳᱴ ᱜᱤᱧ ᱚᱞᱟ ᱟᱨ ᱜᱟᱯᱟ ᱤᱥᱚᱨᱟᱜ ᱠᱟᱛᱷᱟᱧ ᱞᱟᱹᱭ ᱟᱠᱚᱣᱟ ᱦᱟᱸᱜ᱾ ᱦᱟᱭ, ᱥᱟᱱᱟᱢ ᱠᱚ ᱡᱤᱥᱩ ᱢᱟᱨᱟᱝ ᱟᱨ ᱢᱤᱫ ᱫᱷᱟᱣ᱾ ᱟᱨ ᱥᱟᱹᱨᱤᱜᱮ ᱱᱤᱭᱟᱹ ᱵᱷᱤᱰᱤᱭᱳ ᱠᱷᱚᱱ ᱪᱮᱫ ᱵᱚᱱ ᱪᱮᱫ ᱠᱮᱫᱟ, ᱱᱟᱥᱮᱱᱟᱜ ᱠᱚᱢᱮᱱᱴ ᱫᱷᱟᱨᱟᱛᱮ ᱵᱟᱰᱟᱭ ᱦᱚᱪᱚ ᱠᱤᱧ ᱛᱟᱵᱚᱱ ᱯᱮ᱾ ᱟᱨ ᱥᱟᱹᱨᱤᱜᱮ ᱱᱤᱭᱟᱹ ᱨᱮᱭᱟᱜ ᱢᱚᱛᱞᱚᱵ ᱫᱚ ᱦᱩᱭᱩᱜ ᱠᱟᱱᱟ ᱡᱮ ᱟᱭᱢᱟ ᱤᱥᱚᱨ ᱨᱮᱱ ᱫᱟᱥ ᱥᱮ ᱯᱟᱥᱴᱟᱨ ᱠᱚ ᱢᱮᱱᱟᱜ ᱠᱚᱣᱟ, ᱥᱟᱹᱨᱤᱜᱮ ᱚᱠᱚᱭ ᱫᱚᱠᱚ ᱡᱤᱢᱟᱹ ᱟᱠᱚ ᱠᱟᱱᱟ ᱮᱴᱟᱜ ᱮᱴᱟᱜ ᱮᱠᱫᱚᱢ ᱵᱤᱥᱣᱟᱹᱥᱤ ᱴᱷᱮᱱ, ᱥᱮ ᱯᱟᱲᱦᱟᱣ ᱧᱚᱜ ᱠᱟᱱᱟ ᱠᱚ ᱢᱚᱴᱟᱢᱩᱴᱤ, ᱟᱨ ᱥᱟᱹᱨᱤᱜᱮ ᱚᱱᱠᱟ ᱠᱚ ᱠᱩᱞᱮᱫ ᱠᱚᱣᱟ ᱟᱨ ᱤᱥᱚᱨᱟᱜ ᱠᱟᱛᱷᱟ ᱞᱟᱹᱭ ᱞᱟᱹᱜᱤᱫ ᱛᱮ᱾ ᱟᱨ ᱥᱟᱹᱨᱤᱜᱮ ᱩᱱᱠᱩᱣᱟᱜ ᱡᱤᱵᱚᱱ ᱨᱮ ᱵᱚᱱ ᱧᱮᱞ ᱠᱮᱫᱟ ᱛᱚ ᱪᱮᱫ ᱞᱮᱠᱟ ᱠᱟᱱᱟ ᱠᱚ ᱩᱱᱠᱩ᱾ ᱟᱨ ᱥᱟᱹᱨᱤᱜᱮ ᱯᱟᱥᱴᱟᱨ ᱦᱚᱲ ᱦᱚᱸ ᱵᱤᱥᱮᱥ ᱠᱟᱛᱮ ᱠᱚ ᱚᱱᱠᱟᱜ ᱠᱟᱱᱟ᱾ ᱟᱨ ᱥᱟᱹᱨᱤᱜᱮ ᱟᱹᱣᱲᱤ ᱜᱮ ᱵᱷᱩᱞ ᱥᱤᱠᱠᱷᱟ ᱠᱚ ᱮᱢᱟ ᱵᱚᱱ ᱠᱟᱱᱟ᱾ ᱟᱨ ᱥᱟᱹᱨᱤᱜᱮ ᱵᱷᱩᱞ ᱥᱤᱠᱠᱷᱟ ᱠᱷᱟᱹᱛᱤᱨ ᱛᱮ ᱱᱤᱛ ᱦᱚᱸ ᱟᱹᱰᱤ ᱛᱟᱭᱚᱢ ᱨᱮ ᱢᱮᱱᱟᱜ ᱵᱚᱱᱟ᱾ ᱟᱨ ᱥᱟᱹᱨᱤᱜᱮ ᱥᱟᱭᱛᱟᱱ ᱡᱷᱟᱹᱞᱤ ᱨᱮᱵᱚᱱ ᱛᱚᱞ ᱟᱠᱟᱱᱟ᱾ ᱫᱩᱞᱟᱹᱲᱤᱭᱟᱹ ᱟᱨ ᱵᱚᱭᱦᱟ ᱟᱨ ᱢᱤᱥᱨᱟ ᱠᱚ, ᱥᱟᱹᱨᱤᱜᱮ ᱢᱚᱡᱽ ᱛᱮ ᱵᱟᱭᱵᱮᱞ ᱵᱚᱱ ᱯᱟᱲᱦᱟᱣᱟ᱾ ᱟᱨ ᱥᱟᱹᱨᱤᱜᱮ ᱚᱱᱮ ᱚᱠᱟᱴᱟᱜ ᱵᱚᱱ ᱵᱷᱤᱰᱤᱭᱳ ᱵᱚᱱ ᱧᱮᱞ ᱠᱮᱫ, ᱛᱚ ᱚᱱᱠᱟ ᱫᱚ ᱟᱞᱚᱵᱚᱱ ᱠᱚᱨᱟᱣ ᱢᱟ᱾ ᱫᱮᱞᱟ ᱟᱨ ᱢᱤᱫ ᱫᱷᱟᱣ ᱡᱤᱥᱩ ᱢᱟᱨᱟᱝ᱾